ᱵᱚᱸᱜᱟ ᱫᱟᱲᱮ ᱠᱚᱵᱚᱱ ᱠᱚᱭᱮᱱ ᱜᱮᱭᱟ᱾ ᱟᱨᱦᱚᱸ ᱵᱟᱨᱭᱟ ᱯᱮᱭᱟ ᱚᱱᱠᱟᱱ ᱵᱚᱸᱜᱟ ᱵᱩᱨᱩ ᱠᱟᱛᱷᱟ ᱜᱮᱵᱚᱱ ᱟᱸᱡᱚᱢᱟ, ᱵᱚᱸᱜᱟ ᱫᱟᱲᱮ ᱠᱟᱛᱷᱟ ᱠᱚᱵᱚᱱ ᱪᱮᱫᱚᱜᱼᱟ᱾ ᱛᱚᱵᱮ ᱪᱚᱞᱚ ᱟᱨᱦᱚᱸ ᱡᱟᱦᱮᱨ ᱜᱟᱲ ᱨᱤᱱᱤᱡ ᱢᱤᱫ ᱠᱟᱹᱢᱤᱭᱟᱹ, ᱟᱹᱰᱤ ᱢᱟᱨᱟᱝ ᱠᱟᱹᱢᱤᱭᱟᱹ ᱠᱟᱱᱟᱭ, ᱛᱤᱨᱞᱟᱹ ᱦᱚᱯᱚᱱ ᱯᱟᱦᱴᱟ ᱨᱮ ᱢᱮᱱᱟᱭᱟ, ᱩᱱᱤᱭᱟᱜ ᱠᱟᱛᱷᱟ ᱦᱚᱸ ᱠᱟᱹᱡ ᱵᱚᱱ ᱵᱚᱸᱜᱟ ᱠᱷᱚᱱᱟᱜ ᱡᱟᱦᱟᱸ ᱵᱚᱸᱜᱟ ᱠᱟᱛᱷᱟᱭ ᱧᱟᱢ ᱟᱠᱟᱫᱼᱟ, ᱩᱱᱤᱭᱟᱜ ᱩᱯᱨᱩᱢ ᱫᱚ ᱱᱤᱛᱚᱜ ᱵᱟᱹᱞᱤᱧ ᱞᱟᱹᱭ ᱦᱟᱛᱟᱲᱟ, ᱚᱱᱟ ᱠᱟᱛᱷᱟ ᱦᱚᱸ ᱠᱟᱹᱡ ᱵᱚᱱ ᱜᱟᱞᱚᱪᱟ᱾ ᱛᱮᱦᱮᱧ ᱵᱟᱲᱟᱭᱟᱯᱮ, ᱱᱚᱣᱟ ᱡᱟᱦᱟᱸ ᱠᱟᱛᱷᱟᱭ ᱧᱟᱢ ᱟᱠᱟᱫ, ᱚᱱᱟ ᱫᱚ ᱤᱧᱟᱹᱜ ᱠᱟᱛᱷᱟ ᱫᱚ ᱵᱟᱝ ᱠᱟᱱᱟ᱾ ᱡᱟᱦᱮᱨ ᱜᱟᱲ ᱨᱮ ᱡᱟᱦᱟᱸᱭ ᱢᱤᱫ ᱠᱟᱹᱢᱤᱭᱟᱹ ᱠᱟᱱᱟᱭ, ᱩᱱᱤ ᱦᱚᱸ ᱵᱚᱸᱜᱟ ᱵᱩᱨᱩ ᱫᱮᱵᱟ ᱥᱮᱵᱟ ᱨᱮ ᱛᱚᱦᱤᱞ ᱢᱮᱱᱟᱭᱟ᱾ ᱡᱟᱦᱟᱸᱭ ᱫᱚ ᱯᱷᱮᱰᱟᱛ ᱨᱤᱱᱤᱡ ᱠᱟᱹᱢᱤᱭᱟᱹ ᱠᱟᱱᱟᱭ, ᱱᱩᱭ ᱦᱚᱸ ᱢᱤᱫ ᱛᱤᱨᱞᱟᱹ ᱟᱭᱳ ᱦᱚᱲ ᱠᱟᱱᱟᱭ, ᱡᱟᱦᱟᱸ ᱵᱚᱸᱜᱟ ᱪᱷᱟᱹᱴᱭᱟᱹᱨ ᱧᱩᱛᱩᱢ ᱠᱟᱱ ᱛᱟᱭᱟ, ᱵᱚᱸᱜᱟ ᱵᱩᱨᱩ ᱠᱚ ᱪᱷᱟᱹᱴᱭᱟᱹᱨ ᱟᱠᱟᱫᱮᱭᱟ ᱥᱟᱨᱱᱟ᱾ ᱟᱫᱚ ᱩᱱᱤ ᱦᱚᱸ ᱡᱟᱦᱟᱸ ᱵᱚᱸᱜᱟ ᱵᱩᱨᱩ ᱫᱷᱮᱭᱟᱱ ᱛᱚᱯᱚᱥᱟ ᱠᱟᱛᱮ ᱡᱟᱦᱟᱸ ᱵᱚᱸᱜᱟ ᱫᱟᱲᱮ ᱟᱹᱭᱠᱟᱹᱣ ᱧᱟᱢ ᱟᱠᱟᱫᱼᱟ, ᱩᱱᱤᱭᱟᱜ ᱢᱤᱫ ᱠᱟᱛᱷᱟ ᱵᱚᱱ ᱪᱚᱨᱪᱟᱭᱟ ᱛᱮᱦᱮᱧ᱾ ᱥᱟᱹᱨᱤ ᱡᱩᱨᱤ ᱫᱚ ᱚᱠᱚᱭ ᱠᱟᱱᱟᱭ? ᱥᱟᱹᱨᱤ ᱡᱩᱨᱤ᱾ ᱛᱮᱦᱮᱧ ᱡᱷᱚᱛᱚ ᱦᱚᱲ ᱜᱮᱵᱚᱱ ᱵᱟᱲᱟᱭᱟ ᱡᱩᱨᱤ ᱯᱟᱹᱨᱤ ᱥᱟᱹᱜᱟᱹᱭ, ᱢᱮᱱᱠᱷᱟᱱ ᱥᱟᱹᱨᱤ ᱡᱩᱨᱤ ᱚᱠᱚᱭ ᱠᱟᱱᱟᱭ ᱵᱟᱲᱟᱭᱟᱵᱚᱱ? ᱡᱟᱦᱟᱸᱭ ᱥᱟᱹᱨᱤ ᱡᱩᱨᱤ ᱢᱤᱫ ᱢᱟᱹᱱᱢᱤ ᱟᱨ ᱢᱤᱫ ᱢᱟᱹᱱᱢᱤ ᱡᱩᱨᱤ ᱫᱚ ᱵᱟᱝ ᱠᱟᱱᱟᱭ᱾ ᱡᱟᱦᱟᱸᱭ ᱥᱟᱹᱨᱤ ᱡᱩᱨᱤ ᱠᱟᱱᱟᱭ, ᱥᱤᱨᱡᱚᱱᱤᱭᱟᱹ ᱠᱟᱱᱟᱭ᱾ ᱱᱚᱣᱟ ᱡᱟᱦᱟᱸ ᱦᱚᱲᱢᱚ ᱠᱟᱱᱟ, ᱱᱚᱣᱟ ᱟᱵᱚᱣᱟᱜ ᱡᱟᱦᱟᱸ ᱦᱚᱲᱢᱚ ᱠᱟᱱᱟ, ᱟᱵᱚᱣᱟᱜ ᱦᱚᱲᱢᱚ ᱟᱵᱚᱣᱟᱜ ᱦᱚᱸ ᱵᱟᱝ ᱠᱟᱱᱟ, ᱥᱤᱨᱡᱚᱱᱤᱭᱟᱜ ᱠᱟᱱᱟ᱾ ᱚᱱᱮ ᱦᱚᱞᱟ ᱜᱟᱞᱚᱪ ᱵᱤᱱᱛᱤ ᱛᱟᱞᱟ ᱛᱮᱵᱚᱱ ᱵᱤᱱᱛᱤᱭᱮᱫ ᱛᱟᱦᱮᱸᱫ, ᱥᱟᱹᱨᱤ ᱜᱮ ᱡᱩᱫᱤ ᱱᱚᱣᱟ ᱦᱚᱲᱢᱚ ᱤᱧᱟᱹᱜ ᱛᱟᱦᱮᱸ ᱠᱚᱜᱼᱟ, ᱤᱧ ᱚᱠᱟ ᱞᱮᱠᱟᱧ ᱤᱪᱪᱷᱟᱹ ᱠᱮᱭᱟ ᱚᱱᱠᱟ ᱜᱤᱧ ᱫᱚᱦᱚ ᱠᱮᱭᱟ᱾ ᱵᱟᱹᱧ ᱦᱟᱲᱟᱢ ᱦᱚᱪᱚ ᱠᱮᱭᱟ, ᱵᱟᱹᱧ ᱫᱩᱲᱩᱵ ᱦᱚᱪᱚ ᱠᱮᱭᱟ, ᱵᱟᱹᱧ ᱯᱟᱹᱰᱩ ᱦᱚᱪᱚ ᱠᱮᱭᱟ, ᱡᱩᱣᱟᱹᱱ ᱨᱮᱜᱤᱧ ᱫᱚᱦᱚ ᱠᱮᱭᱟ᱾ ᱚᱠᱟ ᱞᱮᱠᱟ ᱵᱚᱱ ᱤᱪᱪᱷᱟᱹ ᱠᱮᱭᱟ, ᱚᱱᱠᱟ ᱜᱮᱵᱚᱱ ᱫᱚᱦᱚ ᱠᱮᱭᱟ᱾ ᱢᱮᱱᱠᱷᱟᱱ ᱱᱚᱣᱟ ᱦᱚᱸ ᱤᱧᱟᱹᱜ ᱟᱢᱟᱜ ᱫᱚ ᱵᱟᱝ ᱠᱟᱱᱟ᱾ ᱚᱱᱟ ᱠᱷᱟᱹᱛᱤᱨ ᱜᱮ ᱟᱵᱚ ᱚᱠᱟ ᱞᱮᱠᱟ ᱵᱚᱱ ᱤᱪᱪᱷᱟᱹᱭᱟ, ᱚᱱᱠᱟ ᱵᱟᱵᱚᱱ ᱫᱚᱦᱚ ᱫᱟᱲᱮᱭᱟᱜᱼᱟ᱾ ᱥᱟᱱᱟᱢᱟᱜ ᱥᱤᱨᱡᱚᱱᱤᱭᱟᱜ ᱠᱟᱱᱟ᱾ ᱟᱨ ᱥᱟᱹᱨᱤ ᱡᱟᱦᱟᱸᱭ ᱡᱩᱨᱤ ᱠᱟᱱᱟᱭ, ᱩᱱᱤ ᱫᱚ ᱥᱤᱨᱡᱚᱱᱤᱭᱟᱹ ᱜᱮ ᱠᱟᱱᱟᱭ᱾ ᱡᱟᱦᱟᱸ ᱦᱚᱭ ᱡᱤᱣᱤ ᱡᱟᱦᱟᱸ ᱟᱵᱚᱱᱮ ᱮᱢ ᱪᱟᱞ ᱠᱟᱜ ᱵᱚᱱᱟ, ᱦᱚᱲᱢᱚ ᱨᱮᱭᱟᱜ ᱡᱟᱦᱟᱸᱭ ᱡᱩᱨᱤ ᱠᱟᱱᱟᱭ ᱥᱮ, ᱢᱤᱫ ᱮᱨᱟ ᱦᱚᱸ ᱵᱟᱝ ᱠᱟᱱᱟᱭ᱾ ᱡᱟᱦᱟᱸᱭ ᱟᱢᱤᱡ ᱮᱨᱟ, ᱩᱱᱤ ᱦᱚᱸ ᱟᱢᱤᱡ ᱥᱟᱹᱨᱤ ᱡᱩᱨᱤ ᱫᱚ ᱵᱟᱝ ᱠᱟᱱᱟᱭ᱾ ᱥᱟᱨᱟ ᱡᱤᱵᱚᱱ ᱫᱚ ᱩᱱᱤ ᱟᱢ ᱥᱟᱶᱨᱮ ᱵᱟᱭ ᱛᱟᱦᱮᱱᱟ, ᱱᱚᱣᱟ ᱦᱚᱲᱢᱚ ᱥᱟᱶᱨᱮ ᱵᱟᱭ ᱛᱟᱦᱮᱱᱟ᱾ ᱛᱟᱭᱚᱢ ᱢᱟᱲᱟᱝ ᱵᱚᱱ ᱪᱟᱞᱟᱣ ᱜᱚᱫᱚᱜ ᱜᱮᱭᱟ ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮ᱾ ᱢᱮᱱᱠᱷᱟᱱ ᱱᱚᱣᱟ ᱦᱚᱲᱢᱚ ᱨᱤᱱᱤᱡ ᱡᱟᱦᱟᱸᱭ ᱡᱩᱨᱤ ᱠᱟᱱᱟᱭ, ᱡᱟᱦᱟᱸᱭ ᱥᱤᱨᱡᱚᱱᱤᱭᱟᱹ ᱮᱢ ᱠᱟᱫ ᱵᱚᱱᱟ, ᱡᱤᱣᱤ ᱠᱟᱱᱟᱭ᱾ ᱦᱚᱲᱢᱚ ᱨᱤᱱᱤᱡ ᱡᱟᱦᱟᱸᱭ ᱡᱩᱨᱤ ᱠᱟᱱᱟᱭ, ᱥᱟᱹᱨᱤ ᱡᱩᱨᱤ ᱫᱚ ᱡᱤᱣᱤ ᱠᱟᱱᱟᱭ, ᱡᱟᱦᱟᱸ ᱥᱤᱨᱡᱚᱱᱤᱭᱟᱹ ᱮᱢ ᱠᱟᱫ ᱵᱚᱱᱟ᱾ ᱧᱮᱞᱟᱵᱚᱱ ᱥᱮ, ᱡᱚᱠᱷᱚᱱ ᱦᱚᱲᱢᱚ ᱠᱷᱚᱱᱟᱜ ᱡᱤᱣᱤ ᱚᱰᱚᱠᱚᱜ ᱞᱟᱹᱜᱤᱫᱚᱜ ᱠᱟᱱᱟ, ᱡᱚᱠᱷᱚᱱ ᱦᱚᱲᱢᱚ ᱠᱷᱚᱱᱟᱜ ᱡᱤᱣᱤ ᱚᱰᱚᱠᱚᱜᱼᱟ, ᱢᱮᱫ ᱫᱟᱜ ᱦᱤᱰᱤᱨ ᱦᱤᱰᱤᱨ ᱡᱚᱨᱚᱜᱼᱟ᱾ ᱱᱚᱣᱟ ᱦᱚᱲᱢᱚ ᱡᱟᱦᱟᱸ ᱠᱟᱱ ᱛᱟᱵᱚᱱᱟ, ᱦᱚᱲᱢᱚ ᱵᱷᱤᱛᱤᱨ ᱨᱮ ᱢᱮᱫ, ᱢᱩᱴᱷᱟᱹᱱ, ᱛᱤ, ᱡᱟᱸᱜᱟ ᱡᱟᱦᱟᱸ ᱢᱮᱱᱟᱜ ᱛᱟᱵᱚᱱᱟ, ᱚᱱᱟ ᱵᱷᱤᱛᱤᱨ ᱨᱮ ᱡᱤᱣᱤ ᱢᱮᱱᱟᱜᱼᱟ, ᱢᱚᱱᱮ ᱢᱮᱱᱟᱜᱼᱟ᱾ ᱡᱚᱠᱷᱚᱱ ᱚᱱᱟ ᱡᱤᱣᱤ ᱚᱰᱚᱠᱚᱜᱼᱟ, ᱢᱮᱫ ᱫᱟᱜ ᱦᱤᱰᱤᱨ ᱦᱤᱰᱤᱨ ᱡᱚᱨᱚᱜᱼᱟ᱾ ᱠᱟᱨᱚᱱ ᱦᱚᱲᱢᱚ ᱨᱤᱱᱤᱡ ᱡᱟᱦᱟᱸᱭ ᱡᱤᱣᱤ ᱠᱟᱱᱟᱭ, ᱩᱱᱤ ᱫᱚ ᱡᱤᱣᱤ ᱠᱟᱱᱟᱭ᱾ ᱡᱤᱣᱤ ᱫᱚ ᱛᱤᱥ ᱦᱚᱸ ᱵᱟᱭ ᱜᱩᱡᱩᱜᱼᱟ, ᱦᱚᱲᱢᱚ ᱠᱷᱚᱱᱟᱜ ᱚᱰᱚᱠᱚᱜᱼᱟ᱾ ᱡᱚᱠᱷᱚᱱ ᱚᱱᱟ ᱡᱤᱣᱤ ᱦᱚᱲᱢᱚ ᱠᱷᱚᱱᱟᱜ ᱚᱰᱚᱠᱚᱜᱼᱟ, ᱚᱠᱟᱨᱮ ᱪᱟᱞᱟᱜᱼᱟ? ᱵᱚᱸᱜᱟ ᱛᱟᱞᱟᱨᱮ ᱪᱟᱞᱟᱜᱼᱟ, ᱥᱤᱨᱡᱚᱱᱤᱭᱟᱹ ᱴᱷᱮᱱ ᱪᱟᱞᱟᱜᱼᱟ᱾ ᱥᱤᱨᱡᱚᱱᱤᱭᱟᱹ ᱮᱢ ᱪᱟᱞ ᱡᱤᱣᱤ ᱠᱟᱱᱟ᱾ ᱵᱟᱲᱟᱭ ᱜᱮᱭᱟᱵᱚᱱ, ᱡᱟᱦᱟᱸᱭ ᱢᱟᱹᱱᱢᱤ ᱠᱚ ᱵᱚᱸᱜᱟ ᱛᱟᱞᱟ ᱞᱮᱱᱠᱷᱟᱱ, ᱡᱟᱱᱟᱢ ᱠᱟᱛᱮ ᱚᱠᱟ ᱞᱮᱠᱟ ᱠᱚ ᱡᱟᱹᱛᱤ ᱪᱟᱞᱟᱣ ᱮᱫᱮᱭᱟ, ᱢᱤᱫᱴᱟᱝ ᱦᱚᱯᱚᱱ ᱦᱚᱯᱚᱱ ᱵᱟᱞᱮ ᱵᱮᱠᱮᱨ ᱵᱮᱠᱮᱨ ᱜᱤᱫᱽᱨᱟᱹ᱾ ᱥᱟᱥᱟᱝ ᱛᱮᱠᱚ ᱛᱩᱯᱩ ᱞᱮᱫᱮᱭᱟ, ᱥᱟᱥᱟᱝ ᱫᱟᱜ ᱛᱮ, ᱥᱟᱥᱟᱝ ᱫᱟᱜ ᱥᱟᱹᱲᱤᱢ ᱨᱮ ᱟᱨᱮᱡ ᱠᱟᱛᱮ ᱯᱮ ᱫᱷᱟᱣ ᱠᱚ ᱚᱰᱚᱠ ᱵᱟᱭ ᱞᱮᱫᱮᱭᱟ, ᱡᱟᱹᱛᱤ ᱪᱟᱞᱟᱣ ᱞᱮᱫᱮᱭᱟ ᱠᱚ᱾ ᱟᱨ ᱚᱱᱟ ᱥᱟᱱ ᱫᱟᱜ, ᱥᱟᱥᱟᱝ ᱫᱟᱜ, ᱵᱚᱸᱜᱟ ᱫᱟᱜ ᱟᱸᱡᱽᱞᱮ ᱠᱟᱛᱮ ᱠᱚ ᱧᱩ ᱦᱚᱪᱚᱭᱮᱭᱟ ᱩᱱᱤ ᱮᱸᱜᱟᱛ ᱦᱚᱸ, ᱩᱱᱤ ᱜᱤᱫᱽᱨᱟᱹ ᱦᱚᱸ, ᱡᱟᱦᱟᱸ ᱵᱚᱸᱜᱟ ᱫᱟᱜ ᱠᱟᱱᱟ᱾ ᱚᱱᱠᱟᱜᱮ ᱡᱚᱠᱷᱚᱱ ᱢᱤᱫᱴᱟᱝ ᱢᱟᱹᱱᱢᱤ ᱵᱚᱸᱜᱟ ᱛᱟᱞᱟᱜᱼᱟ ᱥᱮ ᱦᱚᱲᱢᱚ ᱠᱷᱚᱱᱟᱜ ᱡᱚᱠᱷᱚᱱ ᱡᱤᱣᱤ ᱚᱰᱚᱠᱚᱜᱼᱟ, ᱚᱱᱠᱟᱜᱮ ᱚᱱᱟ ᱡᱟᱦᱟᱸ ᱦᱟᱥᱟ ᱦᱚᱲᱢᱚ ᱠᱟᱱᱟ, ᱡᱟᱦᱟᱸ ᱦᱟᱥᱟ ᱦᱚᱲᱢᱚ ᱠᱟᱱᱟ, ᱚᱱᱠᱟᱜᱮ ᱥᱟᱥᱟᱝ ᱟᱨ ᱚᱡᱚᱜ ᱡᱟᱯᱟᱜ ᱠᱟᱛᱮ ᱚᱠᱚᱭ ᱫᱚᱠᱚ ᱨᱟᱯᱟᱜ ᱨᱚᱸᱜᱚᱭᱮᱜᱼᱟ, ᱟᱨ ᱚᱠᱚᱭ ᱫᱚ ᱡᱟᱦᱟᱸ ᱫᱷᱟᱹᱨᱛᱤ ᱟᱭᱳᱣᱟᱜ ᱠᱚᱞᱮ ᱨᱮ ᱥᱟᱨᱟ ᱡᱤᱵᱚᱱ ᱡᱟᱹᱯᱤᱫ ᱠᱟᱜᱼᱟᱭ, ᱢᱮᱱᱠᱷᱟᱱ ᱡᱤᱣᱤ ᱫᱚ ᱩᱰᱩᱠᱚᱜᱼᱟ ᱦᱚᱭ ᱨᱮ᱾ ᱚᱱᱟ ᱦᱚᱭ ᱡᱤᱣᱤ ᱵᱟᱹᱲᱤᱡ ᱠᱚ ᱟᱞᱚ ᱠᱚ ᱛᱚᱞ ᱫᱟᱲᱮᱭᱟᱜ ᱢᱟ, ᱵᱟᱹᱲᱤᱡ ᱵᱚᱸᱜᱟ ᱨᱮ ᱟᱞᱚ ᱦᱤᱨᱞᱟᱹᱜ ᱢᱟ᱾ ᱡᱟᱦᱟᱸ ᱥᱤᱨᱡᱚᱱᱮ ᱮᱢ ᱠᱟᱜ ᱵᱚᱱᱟᱭ, ᱥᱤᱨᱡᱚᱱᱤ ᱴᱷᱮᱱ ᱜᱮ ᱪᱟᱞᱟᱣ ᱨᱩᱣᱟᱹᱲᱚᱜ ᱢᱟ᱾ ᱡᱟᱦᱟᱸ ᱜᱚᱸᱥᱟᱭ ᱢᱟᱨᱟᱝ ᱵᱩᱨᱩ ᱴᱷᱮᱱ ᱜᱮ ᱪᱟᱞᱟᱣ ᱨᱩᱣᱟᱹᱲᱚᱜ ᱢᱟ᱾ ᱛᱮᱦᱮᱧ ᱠᱤᱪᱷᱩ ᱠᱤᱪᱷᱩ ᱢᱟᱹᱱᱢᱤ ᱠᱚ ᱞᱟᱹᱭᱟ ᱥᱮ, ᱜᱚᱡ ᱞᱮᱱᱠᱷᱟᱱ ᱡᱷᱚᱛᱚᱣᱟᱜ ᱪᱟᱵᱟᱭᱮᱱᱟ᱾ ᱜᱚᱡ ᱞᱮᱱᱠᱷᱟᱱ ᱡᱷᱚᱛᱚᱣᱟᱜ ᱪᱟᱵᱟᱭᱮᱱᱟ᱾ ᱪᱮᱫ ᱦᱚᱸ ᱵᱟᱝ ᱪᱟᱵᱟᱜᱼᱟ᱾ ᱜᱚᱡ ᱞᱮᱱᱠᱷᱟᱱ ᱡᱩᱫᱤ ᱡᱷᱚᱛᱚᱣᱟᱜ ᱪᱟᱵᱟ ᱠᱚᱜᱼᱟ, ᱵᱟᱠᱚ ᱛᱮᱞ ᱱᱟᱦᱟᱱ ᱠᱚᱜᱼᱟ, ᱵᱟᱠᱚ ᱵᱷᱟᱸᱰᱟᱱ ᱠᱚᱜᱼᱟ᱾ ᱪᱮᱫᱟᱜ ᱠᱚ ᱛᱮᱞ ᱱᱟᱦᱟᱱᱚᱜ ᱠᱟᱱᱟ? ᱪᱮᱫᱟᱜ ᱱᱟᱹᱭ ᱛᱮᱠᱚ ᱪᱟᱞᱟᱜ ᱠᱟᱱᱟ ᱡᱮᱞᱮᱧ ᱰᱟᱦᱟᱨ? ᱪᱮᱫᱟᱜ ᱠᱚ ᱵᱷᱟᱸᱰᱟᱱᱚᱜ ᱠᱟᱱᱟ? ᱠᱟᱨᱚᱱ ᱜᱚᱡ ᱯᱚᱨᱮ ᱦᱚᱸ ᱪᱮᱫ ᱦᱚᱸ ᱵᱟᱝ ᱪᱟᱵᱟᱜᱼᱟ᱾ ᱛᱮᱦᱮᱧ ᱱᱚᱜᱼᱚ ᱱᱚᱣᱟ ᱫᱷᱚᱨᱚᱢ ᱠᱟᱹᱢᱤ ᱠᱚ ᱩᱞᱴᱟᱹ ᱯᱟᱞᱴᱟ ᱠᱟᱹᱢᱤ ᱦᱩᱭᱩᱜ ᱠᱟᱱᱟ᱾ ᱛᱮᱦᱮᱧ ᱛᱮᱞ ᱱᱟᱦᱟᱱ ᱱᱟᱹᱭ ᱛᱮ ᱤᱫᱤ, ᱡᱟᱦᱟᱸ ᱡᱮᱞᱮᱧ ᱰᱟᱦᱟᱨ ᱫᱷᱚᱨᱚᱢ ᱰᱟᱦᱟᱨ ᱠᱟᱱᱟ, ᱡᱟᱦᱟᱸ ᱵᱷᱟᱸᱰᱟᱱ, ᱱᱚᱣᱟ ᱨᱮᱭᱟᱜ ᱡᱟᱦᱟᱸ ᱥᱚᱴᱷᱤᱠ ᱠᱟᱹᱢᱤ, ᱠᱟᱹᱢᱤ ᱫᱚᱵᱚ ᱠᱟᱹᱢᱤᱭᱮᱫ ᱜᱮᱭᱟ ᱢᱟᱹᱡᱷᱤ ᱜᱚᱰᱮᱛ ᱠᱚ, ᱢᱮᱱᱠᱷᱟᱱ ᱥᱚᱴᱷᱤᱠ ᱠᱟᱹᱢᱤ ᱵᱟᱝ ᱦᱩᱭᱩᱜ ᱠᱟᱱᱟ᱾ ᱡᱟᱦᱟᱸ ᱚᱱᱟ ᱦᱚᱭ ᱡᱤᱣᱤ ᱥᱮ ᱡᱚᱠᱷᱚᱱ ᱚᱰᱚᱠᱚᱜᱼᱟ, ᱢᱤᱫᱴᱟᱝ ᱢᱟᱹᱱᱢᱤ ᱵᱚᱸᱜᱟ ᱛᱟᱞᱟᱜᱼᱟ, ᱵᱚᱸᱜᱟ ᱛᱟᱞᱚᱢ ᱯᱮ ᱢᱟᱦᱟ ᱨᱮ ᱵᱚᱸᱜᱟ ᱵᱩᱨᱩ ᱠᱚ ᱟᱪᱟᱨ ᱵᱤᱪᱟᱹᱨᱟ᱾ ᱚᱱᱟ ᱦᱚᱭ ᱡᱤᱣᱤ ᱵᱚᱸᱜᱟ ᱵᱩᱨᱩ ᱴᱷᱮᱱ ᱪᱟᱞᱟᱜᱼᱟ, ᱵᱚᱸᱜᱟ ᱵᱩᱨᱩ ᱠᱚ ᱟᱪᱟᱨ ᱵᱤᱪᱟᱹᱨᱟ᱾ ᱢᱟᱹᱱᱢᱤ ᱡᱚᱱᱚᱢ ᱞᱮ ᱮᱢᱟᱜ ᱢᱮ ᱛᱟᱦᱮᱸᱫ, ᱫᱷᱚᱨᱚᱢ ᱜᱚᱸᱥᱟᱭ, ᱠᱚᱨᱚᱢ ᱜᱚᱸᱥᱟᱭ ᱠᱟᱹᱢᱤ ᱧᱮᱞᱟ, ᱫᱷᱚᱨᱚᱢ ᱜᱚᱸᱥᱟᱭ ᱵᱤᱪᱟᱹᱨᱟ᱾ ᱟᱨᱮ ᱠᱩᱞᱤᱭᱮᱭᱟ, "ᱪᱮᱫ ᱮᱢ ᱪᱤᱠᱟᱹ ᱞᱮᱜᱼᱟ?" ᱢᱤᱫᱴᱟᱝ ᱢᱟᱹᱱᱢᱤ ᱡᱚᱠᱷᱚᱱᱮ ᱜᱩᱡᱩᱜ ᱟᱭ ᱥᱮ ᱵᱚᱸᱜᱟ ᱛᱟᱞᱟᱜ ᱟᱭ ᱥᱮ, ᱡᱟᱦᱟᱸ ᱞᱮᱠᱟᱱ ᱢᱟᱹᱱᱢᱤ ᱜᱮ ᱜᱩᱡᱩᱜ ᱞᱟᱦᱟᱨᱮ ᱢᱮᱫ ᱫᱟᱜ ᱡᱚᱨᱚᱜ ᱛᱟᱭᱟ᱾ ᱵᱚᱸᱜᱟ ᱵᱩᱨᱩ ᱠᱚ ᱪᱮᱫ ᱠᱚᱭ ᱠᱟᱹᱢᱤ ᱞᱮᱜᱼᱟ, ᱡᱷᱚᱛᱚᱣᱟᱜ ᱠᱚ ᱧᱮᱞ ᱧᱟᱢ ᱦᱚᱪᱚᱭᱮᱭᱟ᱾ ᱚᱱᱟ ᱠᱚ ᱩᱭᱦᱟᱹᱨ ᱛᱮ ᱩᱱᱤ ᱦᱚᱲ ᱢᱮᱫ ᱫᱟᱜ ᱟᱯᱥᱮ ᱡᱚᱨᱚᱜᱼᱟ, ᱢᱮᱫ ᱫᱟᱜ ᱦᱤᱸᱡᱤᱨ ᱦᱤᱸᱡᱤᱨ ᱡᱚᱨᱚᱜᱼᱟ᱾ ᱪᱮᱫᱟᱜ ᱵᱮᱵᱟᱹᱲᱤᱡ ᱤᱧ ᱠᱟᱹᱢᱤ ᱠᱮᱜᱼᱟ? ᱛᱮᱦᱮᱧ ᱱᱚᱜᱼᱚᱭ ᱡᱮ ᱢᱟᱹᱱᱢᱤ ᱡᱚᱱᱚᱢ ᱵᱚᱱ ᱧᱟᱢ ᱟᱠᱟᱫᱼᱟ, ᱢᱟᱹᱱᱢᱤ ᱡᱚᱱᱚᱢ ᱟᱹᱰᱤ ᱟᱹᱰᱤ ᱵᱷᱟᱜᱮ ᱛᱟᱭ ᱠᱟᱹᱢᱤ ᱛᱟᱭᱚᱢ ᱱᱚᱣᱟ ᱢᱟᱹᱱᱢᱤ ᱡᱚᱱᱚᱢ ᱵᱚᱱ ᱧᱟᱢ ᱟᱠᱟᱫᱼᱟ᱾ ᱛᱮᱦᱮᱧ ᱡᱟᱦᱟᱸᱭ ᱢᱟᱹᱱᱢᱤ ᱵᱩᱡᱷᱟᱹᱣ ᱛᱩᱞᱩᱡ ᱵᱟᱠᱚ ᱵᱩᱡᱷᱟᱹᱜ ᱠᱟᱱᱟ, ᱵᱷᱩᱞ ᱵᱟᱹᱲᱤᱡ ᱠᱚ ᱠᱟᱹᱢᱤᱭᱮᱫᱼᱟ, ᱚᱠᱚᱭᱟᱜ ᱠᱷᱚᱭ ᱠᱷᱚᱛᱤ ᱫᱚ ᱵᱟᱝ ᱦᱩᱭᱩᱜᱼᱟ, ᱠᱷᱩᱫ ᱟᱯᱱᱟᱨᱟᱜ ᱠᱷᱚᱭ ᱠᱷᱚᱛᱤ ᱦᱩᱭᱩᱜᱼᱟ᱾ ᱡᱟᱦᱟᱸ ᱫᱚᱥᱟᱨ ᱡᱟᱱᱟᱢ ᱠᱟᱱᱟ, ᱵᱚᱸᱜᱟ ᱵᱩᱨᱩ ᱠᱚ ᱠᱚᱭᱚᱜ ᱟᱠᱟᱜᱼᱟ, ᱟᱢ ᱚᱠᱟ ᱞᱮᱠᱟᱢ ᱠᱟᱹᱢᱤ ᱟᱠᱟᱜᱼᱟ ᱚᱱᱠᱟᱢ ᱧᱟᱢᱟ᱾ ᱡᱟᱦᱟᱸᱭ ᱢᱟᱹᱱᱢᱤ ᱫᱚᱢᱮ ᱯᱟᱹᱣᱨᱟᱹ ᱦᱟᱺᱰᱤ ᱠᱚ ᱧᱩᱭᱟ, ᱵᱩᱡᱷᱟᱹᱣ ᱛᱩᱞᱩᱡ ᱵᱟᱠᱚ ᱵᱩᱡᱷᱟᱹᱜ ᱠᱟᱱᱟ, ᱥᱮᱛᱟ ᱥᱤᱢ ᱥᱩᱠᱨᱤ ᱡᱟᱱᱟᱢ ᱠᱚ ᱧᱟᱢᱟ᱾ ᱚᱱᱟ ᱡᱟᱦᱟᱸ ᱦᱚᱭ ᱡᱤᱣᱤ ᱠᱟᱱᱟ, ᱡᱚᱠᱷᱚᱱ ᱚᱰᱚᱠᱚᱜᱼᱟ, ᱵᱚᱸᱜᱟ ᱵᱩᱨᱩ ᱚᱱᱟ ᱠᱚ ᱥᱟᱵ ᱫᱚᱦᱚᱭᱟ᱾ ᱠᱚᱨᱚᱢ ᱜᱚᱸᱥᱟᱭ ᱢᱟᱭ ᱟᱢᱟᱜ ᱠᱟᱹᱢᱤ ᱧᱮᱞᱟᱭ, ᱫᱷᱚᱨᱚᱢ ᱜᱚᱸᱥᱟᱭ ᱵᱤᱪᱟᱹᱨᱟᱭ, ᱟᱨ ᱞᱤᱴᱟᱹ ᱜᱚᱸᱥᱟᱭ ᱟᱨ ᱢᱟᱨᱟᱝ ᱵᱩᱨᱩ, ᱞᱤᱴᱟᱹ ᱜᱚᱸᱥᱟᱭ ᱟᱨ ᱢᱟᱨᱟᱝ ᱵᱩᱨᱩ ᱟᱢᱟᱜ ᱠᱟᱹᱢᱤ ᱚᱱᱩᱥᱟᱨ ᱠᱩᱲᱟᱹᱭ ᱠᱤᱱ ᱥᱚᱝ ᱟᱢᱟ᱾ ᱠᱟᱹᱢᱤ ᱚᱱᱩᱥᱟᱨ ᱠᱩᱲᱟᱹᱭ ᱠᱤᱱ ᱥᱚᱝ ᱟᱢᱟ᱾ ᱟᱨ ᱚᱠᱟ ᱞᱮᱠᱟᱢ ᱠᱟᱹᱢᱤ ᱠᱟᱜᱼᱟ, ᱚᱱᱟ ᱡᱚᱱᱚᱢ, ᱚᱱᱟ ᱡᱤᱭᱟᱹᱲ ᱠᱚ ᱠᱳᱞ ᱨᱩᱣᱟᱹᱲ ᱢᱮᱭᱟ᱾ ᱚᱱᱟ ᱠᱷᱟᱹᱛᱤᱨ ᱟᱵᱚ ᱵᱚᱱ ᱧᱮᱞ ᱟᱠᱟᱫ ᱠᱚᱣᱟ, ᱠᱤᱪᱷᱩ ᱠᱤᱪᱷᱩ ᱟᱵᱚᱨᱮᱱ ᱢᱮᱨᱚᱢ ᱰᱟᱹᱝᱨᱤ ᱠᱚ ᱢᱤᱰᱨᱤ ᱢᱤᱰᱨᱤ ᱢᱮᱫ ᱫᱟᱜ ᱡᱚᱨᱚᱜ ᱛᱟᱠᱚᱣᱟ, ᱡᱚᱨᱚᱜ ᱛᱟᱠᱚ, ᱧᱮᱞ ᱟᱠᱟᱫ ᱜᱮᱭᱟ ᱵᱚ? ᱧᱮᱞ ᱟᱠᱟᱫ ᱠᱚᱣᱟ ᱯᱮ ᱢᱮᱨᱚᱢ ᱰᱟᱹᱝᱨᱤ ᱠᱚ ᱢᱮᱫ ᱫᱟᱜ ᱡᱚᱨᱚᱜ ᱛᱟᱠᱚᱣᱟ? ᱧᱮᱞ ᱟᱠᱟᱫ ᱜᱮᱭᱟ ᱯᱮ ᱥᱮ? ᱪᱮᱫᱟᱜ ᱡᱚᱨᱚᱜ ᱛᱟᱠᱚᱣᱟ? ᱥᱮᱛᱟ ᱠᱚ, ᱢᱮᱨᱚᱢ ᱠᱚ, ᱰᱟᱹᱝᱨᱤ ᱠᱚ, ᱟᱵᱚᱨᱮᱱ ᱦᱟᱯᱲᱟᱢ ᱠᱚᱜᱮ ᱡᱟᱦᱟᱸᱭ ᱵᱩᱡᱷᱟᱹᱣ ᱛᱩᱞᱩᱡ ᱵᱟᱠᱚ ᱵᱩᱡᱷᱟᱹᱣ ᱠᱟᱱᱟ, ᱠᱷᱩᱫ ᱵᱚᱸᱜᱟ ᱵᱩᱨᱩ ᱟᱪᱟᱨ ᱵᱤᱪᱟᱹᱨ ᱠᱟᱛᱮ ᱢᱟᱨᱟᱝ ᱵᱩᱨᱩ ᱜᱚᱸᱥᱟᱭ ᱠᱳᱞ ᱨᱩᱣᱟᱹᱲ ᱠᱚᱣᱟ᱾ ᱟᱨ ᱛᱚᱠᱷᱚᱱ ᱫᱚ ᱡᱚᱠᱷᱚᱱ ᱚᱱᱟ ᱡᱤᱣᱤ ᱩᱱᱤᱭᱟᱜ ᱡᱤᱣᱤ ᱨᱮ ᱦᱤᱡᱩᱜᱼᱟ, ᱨᱚᱲ ᱵᱟᱭ ᱫᱟᱲᱮᱭᱟᱜᱼᱟ᱾ ᱡᱚᱠᱷᱚᱱ ᱨᱚᱲᱮᱢ ᱫᱟᱲᱮᱭᱟᱜ ᱛᱟᱦᱮᱸᱫ, ᱵᱟᱢ ᱠᱟᱹᱢᱤ ᱠᱟᱜᱼᱟ, ᱴᱷᱤᱠ ᱴᱷᱟᱠ ᱵᱟᱢ ᱛᱟᱦᱮᱸ ᱠᱟᱱᱟ, ᱟᱨ ᱛᱚᱠᱷᱚᱱ ᱥᱩᱫᱷᱩ ᱦᱤᱰᱤᱨ ᱦᱤᱰᱤᱨ ᱢᱮᱫ ᱫᱟᱜ ᱜᱮ ᱡᱚᱨᱚᱜᱼᱟ᱾ ᱚᱱᱟ ᱠᱷᱟᱹᱛᱤᱨ ᱢᱟᱹᱱᱢᱤ ᱠᱟᱱᱟ ᱵᱚᱱ, ᱢᱟᱹᱱᱢᱤ ᱞᱮᱠᱟ ᱵᱚ ᱛᱟᱦᱮᱱ ᱢᱟ, ᱱᱟᱯᱟᱭ ᱵᱚ ᱛᱟᱦᱮᱱ ᱢᱟ, ᱡᱟᱦᱟᱸ ᱢᱟᱱᱟᱣ ᱜᱩᱱᱟᱹᱣ ᱠᱟᱛᱮ ᱵᱚᱱ ᱛᱟᱦᱮᱱ ᱢᱟ᱾ ᱡᱟᱦᱟᱸᱭ ᱟᱵᱚᱨᱮᱱ ᱢᱟᱹᱡᱷᱤ ᱠᱟᱱᱟ ᱠᱚ, ᱩᱱᱠᱩ ᱵᱚᱱ ᱢᱟᱱᱟᱣ ᱠᱚᱢᱟ᱾ ᱡᱟᱦᱟᱸᱭ ᱟᱵᱚᱨᱮᱱ ᱥᱩᱥᱟᱹᱨᱤᱭᱟᱹ ᱠᱟᱱᱟ ᱠᱚ, ᱩᱱᱠᱩ ᱵᱚᱱ ᱢᱟᱱᱟᱣ ᱠᱚᱢᱟ᱾ ᱛᱚᱵᱮᱱᱟ ᱥᱟᱶᱛᱟ ᱥᱩᱥᱟᱹᱨᱚᱜᱼᱟ᱾ ᱥᱟᱶᱛᱮ ᱚᱱᱮᱧ ᱞᱟᱹᱭᱮᱜᱼᱟ, ᱡᱟᱦᱟᱸᱭ ᱵᱚᱸᱜᱟ ᱵᱩᱨᱩ ᱠᱟᱱᱟ ᱠᱚ, ᱡᱟᱦᱟᱸᱭ ᱥᱟᱱᱟᱢᱟᱜ ᱠᱚ ᱥᱤᱨᱡᱚᱱ ᱟᱠᱟᱫᱼᱟ, ᱡᱟᱦᱟᱸᱭ ᱵᱚᱸᱜᱟ ᱵᱩᱨᱩ ᱮᱱᱟᱝ ᱦᱚᱸᱠᱚ ᱛᱟᱦᱮᱸ ᱠᱟᱱᱟ, ᱱᱤᱛ ᱦᱚᱸ ᱢᱮᱱᱟᱜ ᱠᱚᱣᱟ, ᱫᱷᱤᱱᱟᱹᱝ ᱦᱚᱸᱠᱚ ᱛᱟᱦᱮᱱᱟ᱾ ᱵᱟᱧᱪᱟᱣ ᱢᱮᱱᱟᱜ ᱵᱚᱱᱟ ᱩᱱᱠᱩᱣᱟᱜ ᱦᱤᱨᱞᱟᱹ ᱨᱮᱜᱮ᱾ ᱡᱚᱠᱷᱚᱱ ᱵᱚᱱ ᱵᱚᱸᱜᱟ ᱛᱟᱞᱟᱜᱼᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱛᱟᱞᱟ ᱨᱮᱜᱮ ᱵᱚᱱ ᱪᱟᱞᱟᱜᱼᱟ᱾ ᱩᱱᱠᱩᱣᱟᱜ ᱦᱤᱨᱞᱟᱹ ᱨᱮᱵᱚᱱ ᱪᱟᱞᱟᱜᱼᱟ᱾ ᱚᱱᱟᱛᱮ ᱩᱱᱠᱩ ᱜᱮᱵᱚᱱ ᱫᱮᱵᱟ ᱥᱮᱵᱟ ᱠᱚᱢᱟ, ᱡᱟᱦᱟᱸ ᱨᱚᱜᱷᱩᱱᱟᱛᱷ ᱢᱩᱨᱢᱩᱭ ᱞᱟᱹᱭ ᱟᱠᱟᱫ, ᱟᱵᱚᱨᱮᱱ ᱵᱚᱸᱜᱟ ᱵᱩᱨᱩ ᱨᱮᱜᱮ ᱢᱚᱱ ᱵᱚ ᱫᱚᱦᱚᱭ ᱢᱟ᱾ ᱱᱟᱯᱟᱭ ᱵᱚ ᱛᱟᱦᱮᱱ ᱜᱮᱭᱟ, ᱵᱮᱥ ᱵᱚ ᱛᱟᱦᱮᱱ ᱜᱮᱭᱟ᱾ ᱛᱚᱵᱮ ᱱᱤᱛᱚᱜ ᱫᱚ ᱟᱸᱡᱚᱢ ᱛᱟᱵᱚᱱ ᱯᱮ, ᱚᱱᱮ ᱥᱟᱹᱨᱤ ᱡᱩᱨᱤ ᱥᱤᱨᱡᱚᱱᱤᱭᱟᱜ ᱠᱟᱛᱷᱟ ᱜᱮ᱾ ᱡᱟᱦᱮᱨ ᱜᱟᱲ ᱨᱤᱱᱤᱡ ᱢᱤᱫ ᱢᱟᱨᱟᱝ ᱠᱟᱹᱢᱤᱭᱟᱹ ᱠᱟᱱ ᱛᱟᱵᱚᱱᱟᱭ, ᱩᱱᱤᱭᱟᱜ ᱚᱞ ᱯᱩᱛᱷᱤ ᱠᱷᱚᱱᱟᱜ ᱜᱮ ᱟᱸᱡᱚᱢ ᱟᱵᱚᱱ ᱠᱟᱱᱟ᱾ ᱥᱟᱱᱟᱢ ᱯᱟᱲᱟ ᱨᱮᱜᱮᱧ ᱠᱚᱭᱚᱜᱟᱹᱧ, ᱧᱮᱞ ᱢᱮᱭᱟ, ᱟᱢ ᱜᱮ ᱥᱟᱹᱨᱤ ᱡᱩᱨᱤ ᱥᱤᱥᱤᱨᱡᱟᱹᱞᱤ ᱥᱤᱨᱡᱚᱱᱤᱭᱟᱹ᱾ ᱟᱢᱟᱜ ᱛᱷᱩᱢ ᱛᱮ ᱟᱢᱨᱮ ᱢᱚᱱᱮ, ᱟᱢᱟᱜ ᱫᱟᱭᱟ ᱛᱮᱜᱮ ᱟᱢᱨᱮ ᱫᱩᱞᱟᱹᱲ, ᱟᱢ ᱜᱮ ᱡᱤᱣᱤ ᱨᱤᱱᱤᱡ ᱥᱟᱹᱨᱤ ᱡᱩᱨᱤ ᱫᱚ᱾ ᱢᱟᱹᱱᱢᱤ ᱡᱚᱱᱚᱢ ᱛᱤᱧ ᱢᱟ ᱥᱚᱨᱮᱥ ᱡᱚᱱᱚᱢ, ᱟᱢ ᱵᱮᱜᱚᱨ ᱱᱚᱣᱟ ᱢᱤᱪᱷᱟᱹ ᱜᱮ ᱛᱤᱧ᱾ ᱟᱢ ᱜᱮ ᱤᱧᱟᱹᱜ ᱢᱚᱱᱮ ᱢᱟᱨᱥᱟᱞ, ᱟᱞᱚᱢ ᱪᱩᱰᱟᱹᱨᱤᱧᱟ ᱜᱚ ᱡᱤᱣᱤ ᱡᱩᱨᱤ, ᱚᱱᱛᱚᱨ ᱢᱚᱱᱮ ᱨᱮᱢᱟ ᱟᱢ ᱜᱮ ᱢᱮᱱᱟᱢ᱾ ᱫᱟᱨᱮ ᱰᱟᱹᱨ ᱵᱟᱦᱟ ᱛᱟᱞᱟ, ᱫᱷᱟᱹᱨᱛᱤ ᱛᱟᱞᱟ ᱥᱟᱱᱟᱢ ᱯᱟᱠᱟᱲ ᱨᱮᱜᱮ ᱛᱚ ᱟᱢ ᱜᱮ ᱢᱮᱱᱟᱢ᱾ ᱧᱮᱞ ᱛᱮᱢᱟ ᱧᱮᱞ ᱠᱷᱟᱹᱞᱤ ᱜᱮ, ᱨᱩᱯ ᱫᱚ ᱚᱱᱟ ᱟᱢᱟᱜ ᱥᱟᱹᱨᱤ ᱜᱮ, ᱟᱢᱟᱜ ᱫᱟᱲᱮ ᱛᱮᱜᱮ ᱛᱚ ᱡᱩᱨᱤ ᱜᱚ, ᱫᱤᱥᱚᱢ ᱟᱹᱪᱩᱨᱚᱜ ᱠᱟᱱ᱾ ᱟᱢᱟᱜ ᱠᱚᱞᱮ ᱨᱮᱜᱮ ᱢᱤᱱᱟᱹᱧᱟ, ᱟᱢᱟᱜ ᱦᱤᱨᱤ ᱫᱚ ᱡᱤᱣᱤᱧ ᱦᱟᱞᱟᱭᱟ᱾ ᱟᱢᱜᱮ ᱟᱯᱱᱟᱨ ᱠᱟᱹᱧ ᱢᱮ, ᱡᱤᱣᱤ ᱨᱤᱱᱤᱡ ᱥᱟᱹᱨᱤ ᱡᱩᱨᱤ ᱜᱳ᱾ ᱡᱤᱣᱤ ᱨᱤᱱᱤᱡ ᱡᱟᱦᱟᱸᱭ ᱥᱟᱹᱨᱤ ᱡᱩᱨᱤ, ᱡᱟᱦᱟᱸᱭ ᱥᱤᱨᱡᱚᱱᱤᱭᱟᱹ, ᱡᱟᱦᱟᱸ ᱟᱵᱚ ᱡᱤᱣᱤ ᱮᱢ ᱪᱟᱞ ᱟᱠᱟᱫ ᱵᱚᱱᱟ, ᱛᱮᱦᱮᱧ ᱩᱱᱤ ᱥᱤᱨᱡᱚᱱᱤᱭᱟᱹ, ᱛᱮᱦᱮᱧ ᱩᱱᱤ ᱠᱷᱚᱱᱟᱜ ᱯᱟᱹᱛᱭᱟᱹᱣ ᱟᱞᱚ ᱠᱚᱢᱚᱜ ᱢᱟ᱾ ᱩᱱᱤ ᱪᱮᱛᱟᱱ ᱨᱮ ᱯᱟᱹᱛᱭᱟᱹᱣ ᱥᱮ ᱥᱟᱱᱛᱟᱲ ᱨᱮᱱ ᱡᱟᱦᱟᱸᱭ ᱵᱚᱸᱜᱟ ᱵᱩᱨᱩ ᱠᱟᱱᱟ ᱠᱚ, ᱢᱟᱨᱟᱝ ᱵᱩᱨᱩ ᱪᱮᱛᱟᱱ ᱨᱮ ᱡᱟᱦᱟᱸ ᱯᱟᱹᱛᱭᱟᱹᱣ ᱵᱚᱱ ᱫᱚᱦᱚᱭ ᱢᱟ, ᱯᱟᱹᱛᱭᱟᱹᱣ ᱟᱞᱚ ᱠᱚᱢᱚᱜ ᱢᱟ᱾ ᱡᱟᱦᱟᱸᱭ ᱱᱮᱣᱛᱟ ᱯᱮᱲᱟ ᱠᱚ ᱥᱚᱦᱚᱨ ᱥᱮᱴᱮᱨ ᱟᱠᱟᱱ ᱛᱟᱵᱚᱱᱟ, ᱡᱟᱦᱮᱨ ᱜᱟᱲ ᱨᱮᱱ ᱡᱟᱦᱟᱸᱭ ᱠᱟᱹᱢᱤᱭᱟᱹ ᱠᱚ ᱠᱟᱛᱷᱟ, ᱩᱱᱤ ᱡᱟᱦᱮᱨ ᱜᱟᱲ ᱨᱮᱱ ᱠᱟᱹᱢᱤᱭᱟᱹ, ᱩᱱᱤᱭᱟᱜ ᱚᱞ ᱯᱩᱛᱷᱤ ᱠᱷᱚᱱᱟᱜ ᱜᱮᱵᱚᱱ ᱞᱟᱹᱭᱮᱜᱼᱟ᱾ ᱡᱤᱣᱤ ᱫᱚᱭ ᱠᱷᱚᱡᱚᱜ ᱠᱟᱱᱟ ᱡᱤᱣᱤ ᱡᱩᱨᱤ ᱜᱟᱛᱮ, ᱪᱤᱠᱟᱹᱧ ᱧᱟᱢ ᱢᱮ ᱥᱟᱹᱨᱤ ᱡᱩᱨᱤ᱾ ᱧᱟᱯᱟᱢ ᱞᱟᱹᱜᱤᱫ ᱡᱤᱣᱤ ᱫᱚ ᱨᱟᱜᱟᱭ ᱜᱷᱟᱱᱮ ᱜᱷᱟᱱᱮ, ᱛᱚᱞ ᱦᱚᱪᱚᱭᱮᱱᱟᱭ ᱡᱤᱣᱤ ᱫᱚ ᱢᱟᱭᱟ ᱫᱟᱲᱮ ᱛᱮ᱾ ᱢᱚᱬᱮ ᱛᱚᱛᱛᱚ ᱦᱚᱲᱢᱚ ᱵᱮᱱᱟᱣ ᱚᱲᱟᱜ ᱠᱟᱱᱟ, ᱚᱲᱟᱜ ᱨᱤᱱᱤᱡ ᱢᱟᱹᱞᱤᱠ ᱫᱚ ᱥᱤᱨᱡᱚᱱᱤᱭᱟᱹ ᱠᱟᱱᱟᱭ᱾ ᱥᱟᱹᱨᱤ ᱪᱤᱱᱦᱟᱹᱣ ᱞᱟᱹᱜᱤᱫ ᱜᱮ ᱢᱟᱹᱱᱢᱤ ᱵᱟᱠᱷᱳᱞ ᱛᱟᱞᱟ ᱠᱳᱞ ᱟᱠᱟᱫ ᱢᱮ ᱥᱤᱨᱡᱚᱱᱤᱭᱟᱹ᱾ ᱢᱟᱹᱱᱢᱤ ᱦᱚᱲᱢᱚ ᱠᱤ ᱥᱟᱹᱨᱤ ᱜᱮ ᱡᱤᱣᱤᱭᱟᱜ ᱚᱲᱟᱜ ᱠᱟᱱᱟ? ᱥᱟᱹᱨᱤ ᱡᱤᱣᱤ ᱚᱲᱟᱜ ᱫᱚ ᱵᱟᱝ ᱠᱟᱱᱟ᱾ ᱱᱚᱣᱟ ᱢᱟᱹᱱᱢᱤ ᱦᱚᱲᱢᱚ ᱢᱟ ᱦᱟᱥᱟ ᱫᱷᱩᱲᱤ ᱨᱮ ᱢᱮᱥᱟᱜᱼᱟ᱾ ᱡᱤᱣᱤ ᱛᱟᱢ ᱫᱚ ᱛᱟᱦᱞᱮ ᱚᱠᱟ ᱪᱟᱞᱟᱜ ᱠᱟᱱᱟ? ᱡᱤᱣᱤ ᱫᱚ ᱯᱟᱸᱡᱟ ᱵᱟᱲᱟᱭ ᱟᱡᱟᱜ ᱟᱥᱚᱞ ᱚᱲᱟᱜ᱾ ᱯᱟᱸᱡᱟ ᱠᱟᱛᱮ ᱦᱚᱸ ᱪᱤᱠᱟᱹᱢ ᱧᱟᱢᱟ? ᱢᱟᱹᱱᱢᱤ ᱦᱚᱲᱢᱚ ᱛᱟᱞᱟᱨᱮ ᱡᱤᱣᱤ ᱛᱟᱦᱮᱱ ᱛᱮᱜᱮ ᱵᱟᱪᱷᱟᱣ ᱡᱚᱝ ᱢᱮ ᱥᱟᱹᱨᱤ ᱡᱤᱣᱤ ᱚᱲᱟᱜ᱾ ᱡᱟᱦᱟᱸ ᱡᱤᱣᱤ, ᱚᱱᱮᱧ ᱞᱟᱹᱭᱮᱜᱼᱟ, ᱡᱤᱣᱤᱭᱟᱜ ᱚᱲᱟᱜ ᱠᱟᱱᱟ ᱦᱚᱲᱢᱚ᱾ ᱚᱱᱟ ᱡᱤᱣᱤ ᱯᱨᱚᱛᱮᱠᱴᱤ ᱢᱟᱹᱱᱢᱤ ᱴᱷᱮᱱ ᱡᱟᱦᱟᱸ ᱢᱮᱱᱟᱜᱼᱟ, ᱥᱤᱨᱡᱚᱱᱤᱭᱟᱹ ᱮᱢ ᱪᱟᱞ ᱠᱟᱱᱟ᱾ ᱡᱟᱦᱟᱸ ᱡᱤᱣᱤ, ᱚᱱᱟ ᱡᱤᱣᱤ ᱚᱱᱟ ᱦᱚᱲᱢᱚ ᱨᱮ ᱛᱟᱦᱮᱱ ᱢᱟ᱾ ᱡᱤᱣᱤ ᱫᱚ ᱵᱷᱟᱜᱮ ᱡᱤᱱᱤᱥ ᱜᱮ ᱠᱷᱚᱡᱚᱜᱼᱟ, ᱵᱷᱟᱜᱮ ᱡᱚᱢ ᱧᱩ ᱜᱮ ᱠᱷᱚᱡᱚᱜᱼᱟ᱾ ᱛᱚᱵᱮᱱᱟ ᱚᱱᱟ ᱦᱚᱲᱢᱚ ᱨᱮ ᱡᱤᱣᱤ ᱛᱟᱦᱮᱱ ᱥᱟᱱᱟᱭᱮᱭᱟ᱾ ᱟᱵᱚ ᱵᱚᱱ ᱧᱮᱞ ᱠᱚᱜᱮᱭᱟ, ᱡᱟᱦᱟᱸᱭ ᱯᱟᱹᱣᱨᱟᱹ ᱦᱟᱺᱰᱤ ᱠᱚ ᱧᱩᱭᱟ, ᱡᱚᱠᱷᱚᱱ ᱯᱟᱹᱣᱨᱟᱹ ᱦᱟᱺᱰᱤ ᱠᱚ ᱧᱩᱭᱟ ᱥᱮ, ᱡᱤᱣᱤ ᱛᱟᱦᱮᱱ ᱵᱟᱝ ᱥᱟᱱᱟᱭᱟ ᱦᱚᱲᱢᱚ ᱨᱮ᱾ ᱛᱚᱠᱷᱚᱱ ᱜᱮ ᱢᱤᱫᱴᱟᱝ ᱥᱩᱥᱛᱷᱚ ᱦᱚᱲᱢᱚ ᱦᱚᱸ ᱡᱚᱠᱷᱚᱱ ᱵᱟᱹᱲᱤᱡᱟᱜ ᱠᱚ ᱡᱚᱢᱮᱜᱼᱟ, ᱡᱤᱣᱤ ᱦᱚᱲᱢᱚ ᱨᱮ ᱛᱟᱦᱮᱱ ᱵᱟᱝ ᱥᱟᱱᱟᱭᱮᱭᱟ, ᱛᱚᱠᱷᱚᱱ ᱜᱮ ᱞᱮᱲᱮ ᱵᱮᱲᱮ ᱟᱠᱚ, ᱵᱟᱠᱚ ᱛᱟᱲᱟᱢ ᱫᱟᱲᱮᱭᱟᱜᱼᱟ ᱥᱚᱡᱷᱮ ᱛᱮ, ᱡᱤᱣᱤ ᱩᱰᱩᱠᱚᱜ ᱥᱟᱱᱟᱭᱮᱭᱟ, ᱛᱟᱦᱮᱱ ᱵᱟᱝ ᱥᱟᱱᱟᱭᱮᱭᱟ ᱚᱱᱟ ᱦᱚᱲᱢᱚ ᱨᱮ᱾ ᱢᱮᱱᱠᱷᱟᱱ ᱪᱮᱫᱟᱜ ᱛᱮᱦᱮᱧ ᱡᱤᱣᱤ ᱵᱚᱱ ᱞᱟᱜᱟ ᱩᱰᱩᱠᱮᱫ ᱠᱟᱱᱟ? ᱡᱟᱦᱟᱸᱭ ᱢᱟᱨᱟᱝ ᱵᱩᱨᱩ ᱥᱤᱨᱡᱚᱱᱤᱭᱟᱹ ᱡᱟᱦᱟᱸ ᱡᱤᱣᱤ ᱠᱚ ᱮᱢ ᱠᱟᱜ ᱵᱚᱱᱟ ᱦᱚᱲᱢᱚ ᱨᱮ, ᱛᱮᱦᱮᱧ ᱩᱱᱤ ᱩᱰᱩᱠ ᱥᱟᱱᱟᱭᱮᱭᱟ, ᱛᱟᱦᱮᱱ ᱵᱟᱝ ᱥᱟᱱᱟᱭᱮᱭᱟ ᱦᱚᱲᱢᱚ ᱨᱮ᱾ ᱧᱮᱞ ᱠᱚᱣᱟ ᱵᱚᱱ ᱡᱟᱦᱟᱸᱭ ᱠᱚ ᱧᱩᱭᱟ ᱥᱮ ᱵᱟᱹᱲᱤᱡᱟᱜ ᱠᱚ ᱵᱮᱵᱷᱟᱨᱟ, ᱵᱟᱹᱲᱤᱡᱟᱜ ᱠᱚ ᱡᱚᱢ ᱧᱩᱭᱟ, ᱨᱚᱲ ᱵᱟᱝ ᱜᱟᱱᱚᱜ ᱛᱟᱠᱚᱣᱟ, ᱵᱤᱸᱰᱩᱡ ᱟᱹᱪᱩᱨᱟᱠᱚ, ᱵᱤᱸᱰᱩᱡ ᱥᱟᱰᱚᱜ ᱠᱚ ᱛᱟᱦᱮᱱᱟ᱾ ᱵᱤᱸᱰᱩᱡ ᱟᱠᱚ, ᱥᱟᱰᱚᱜ ᱟᱠᱚ, ᱩᱞᱤ ᱫᱟᱜ ᱠᱚ ᱯᱷᱟᱱᱴᱤᱞ ᱚᱰᱚᱠᱚᱜ ᱛᱟᱠᱚᱣᱟ, ᱵᱤᱪᱷᱱᱟᱹ ᱨᱮᱜᱮ ᱠᱚ ᱵᱟᱨᱦᱮᱭᱟ᱾ ᱤᱧ ᱫᱚ ᱵᱟᱹᱧ ᱚᱯᱚᱢᱟᱱᱮᱫ ᱠᱚᱣᱟ, ᱚᱱᱟ ᱥᱟᱹᱨᱤ ᱠᱟᱛᱷᱟᱧ ᱞᱟᱹᱭ ᱟᱯᱮ ᱠᱟᱱᱟ᱾ ᱡᱤᱣᱤ ᱛᱟᱦᱮᱱ ᱵᱟᱝ ᱥᱟᱱᱟᱭᱮᱭᱟ ᱦᱚᱲᱢᱚ ᱨᱮ, ᱛᱚᱠᱷᱚᱱ ᱦᱚᱲᱢᱚ ᱨᱮᱱᱟᱜ ᱡᱟᱦᱟᱸ ᱠᱚᱱᱴᱨᱳᱞ ᱵᱟᱝ ᱛᱟᱦᱮᱱᱟ, ᱵᱤᱪᱷᱱᱟᱹ ᱨᱮᱜᱮ ᱵᱟᱨᱦᱮ ᱠᱟᱜ ᱛᱟᱢᱟ, ᱩᱞᱟᱹᱭᱟᱭ᱾ ᱟᱨ ᱡᱚᱠᱷᱚᱱ ᱦᱚᱲᱢᱚ ᱠᱷᱚᱱᱟᱜ ᱡᱤᱣᱤ ᱚᱰᱚᱠᱚᱜᱼᱟ ᱥᱮ ᱦᱚᱲᱢᱚ ᱞᱩᱡᱟᱹᱨ ᱤᱫᱤᱜᱼᱟ, ᱦᱚᱲᱢᱚ ᱨᱮ ᱢᱟᱭᱟᱢ ᱟᱸᱡᱮᱫᱚᱜᱼᱟ, ᱞᱟᱡ ᱯᱷᱟᱸᱠ ᱞᱮᱠᱟ ᱯᱷᱩᱞᱟᱹᱜᱼᱟ᱾ ᱚᱱᱟ ᱠᱷᱟᱹᱛᱤᱨ ᱡᱟᱦᱟᱸᱭ ᱡᱤᱣᱤ ᱠᱟᱱᱟᱭ, ᱡᱟᱦᱟᱸᱭ ᱯᱟᱹᱣᱨᱟᱹ ᱦᱟᱺᱰᱤ ᱠᱚ ᱧᱩᱭᱟ ᱥᱮ, ᱧᱮᱞ ᱠᱚᱣᱟ ᱵᱚᱱ ᱡᱚᱠᱷᱚᱱ ᱠᱚ ᱥᱚᱛᱮᱜᱼᱟ, ᱡᱤᱣᱤ ᱨᱮ ᱥᱟᱱᱛᱤ ᱵᱟᱠᱚ ᱵᱩᱡᱷᱟᱹᱣᱟ ᱦᱚᱲᱢᱚ ᱨᱮ᱾ ᱡᱟᱦᱟᱸᱭ ᱡᱤᱣᱤ ᱠᱟᱱᱟᱭ ᱩᱱᱤ ᱥᱟᱱᱛᱤ ᱵᱟᱭ ᱵᱩᱡᱷᱟᱹᱣᱟ᱾ ᱡᱟᱦᱟᱸ ᱥᱤᱨᱡᱚᱱᱤᱭᱟᱹ ᱮᱢ ᱪᱟᱞ ᱟᱠᱟᱫ ᱵᱚᱱᱟ, ᱡᱟᱦᱟᱸ ᱢᱟᱨᱟᱝ ᱵᱩᱨᱩ ᱜᱚᱸᱥᱟᱭ ᱮᱢ ᱟᱠᱟᱫ ᱵᱚᱱᱟ, ᱟᱸᱠ ᱯᱟᱸᱠ ᱮ ᱵᱩᱡᱷᱟᱹᱣᱟ᱾ ᱠᱟᱨᱚᱱ ᱚᱠᱚᱭ ᱦᱚᱸ ᱵᱟᱵᱚᱱ ᱵᱟᱹᱲᱤᱡᱟ, ᱡᱟᱦᱟᱸᱭ ᱵᱟᱹᱲᱤᱡ ᱵᱚᱸᱜᱟ ᱵᱩᱨᱩ ᱚᱱᱮᱧ ᱞᱟᱹᱭᱮᱜᱼᱟ, ᱩᱱᱠᱩ ᱜᱮ ᱵᱟᱹᱲᱤᱡᱟᱜ ᱠᱚ ᱡᱚᱢ ᱧᱩ ᱦᱚᱪᱚ ᱵᱚᱱᱟ᱾ ᱚᱱᱟ ᱠᱷᱟᱹᱛᱤᱨ ᱡᱟᱦᱟᱸ ᱢᱟᱹᱱᱢᱤ ᱦᱚᱲᱢᱚ ᱨᱮ ᱡᱟᱦᱟᱸ ᱢᱟᱹᱱᱢᱤ ᱡᱤᱣᱤ ᱥᱤᱨᱡᱚᱱᱤᱭᱟᱹ ᱵᱚᱸᱜᱟ ᱵᱩᱨᱩ ᱠᱚ ᱮᱢ ᱟᱠᱟᱫ ᱵᱚᱱᱟ, ᱚᱱᱟ ᱡᱤᱣᱤ ᱱᱚᱣᱟ ᱱᱟᱯᱟᱭ ᱛᱟᱦᱮᱱ ᱢᱟ, ᱱᱟᱯᱟᱭ ᱱᱟᱯᱟᱭᱟᱜ ᱜᱮᱵᱚᱱ ᱡᱚᱢ ᱧᱩᱭ ᱢᱟ, ᱱᱟᱯᱟᱭ ᱵᱚᱱ ᱛᱟᱦᱮᱱ ᱜᱮᱭᱟ᱾ ᱟᱨ ᱢᱟᱱᱟᱣ ᱜᱩᱱᱟᱹᱣ ᱠᱟᱛᱮ ᱵᱚᱱ ᱛᱟᱦᱮᱱ ᱢᱟ᱾ ᱛᱮᱦᱮᱧ ᱡᱟᱦᱟᱸ ᱜᱷᱟᱨᱚᱸᱡᱽ ᱥᱟᱱᱛᱤ ᱵᱤᱱᱛᱤ ᱢᱩᱪᱟᱹᱫ ᱟᱵᱚᱱ, ᱟᱵᱚᱨᱮᱱ ᱢᱟᱹᱱᱟᱱ ᱱᱮᱣᱛᱟ ᱯᱮᱲᱟ ᱠᱚ ᱥᱚᱦᱚᱨ ᱥᱮᱴᱮᱨ ᱟᱠᱟᱱ ᱛᱟᱵᱚᱱᱟ, ᱟᱛᱟᱝ ᱫᱟᱨᱟᱢ ᱠᱚᱣᱟ ᱵᱚᱱ᱾ ᱛᱮᱦᱮᱧ ᱡᱤᱣᱤ ᱥᱟᱱᱛᱤ, ᱡᱟᱦᱟᱸ ᱜᱷᱟᱨᱚᱸᱡᱽ ᱥᱟᱱᱛᱤ, ᱛᱮᱦᱮᱧ ᱡᱟᱦᱟᱸ ᱱᱚᱣᱟ ᱯᱨᱳᱜᱨᱟᱢ ᱯᱨᱚᱛᱮᱠᱴᱤ ᱜᱷᱟᱨᱚᱸᱡᱽ ᱨᱮᱵᱚ ᱠᱚᱨᱟᱣ ᱫᱟᱲᱮᱭᱟᱜᱼᱟ᱾ ᱟᱯᱮᱨᱮᱱ ᱡᱟᱦᱟᱸᱭ ᱠᱚ ᱚᱥᱟᱱᱛᱤ ᱨᱮ ᱢᱮᱱᱟᱜ ᱯᱮᱭᱟ, ᱱᱚᱣᱟ ᱯᱨᱳᱜᱨᱟᱢ ᱫᱚ ᱱᱚᱝᱠᱟ ᱠᱚᱨᱟᱜᱼᱟ, ᱚᱱᱟ ᱦᱚᱸᱧ ᱞᱟᱹᱭ ᱟᱯᱮ ᱠᱟᱱᱟ᱾ ᱫᱤᱠᱩ ᱯᱩᱥᱤ, ᱮᱴᱟᱜ ᱡᱟᱹᱛ ᱡᱟᱹᱛᱤ ᱠᱚ, ᱤᱝᱨᱮᱡᱽ ᱯᱷᱤᱝᱨᱮᱡᱽ ᱠᱚ ᱡᱟᱦᱟᱸ ᱛᱤᱱᱟᱹᱜ ᱢᱮᱱᱟᱜ ᱠᱚᱣᱟ, ᱡᱷᱚᱛᱚ ᱥᱟᱱᱛᱟᱲ ᱴᱷᱮᱱ ᱠᱷᱚᱱᱟᱜ ᱠᱚ ᱧᱮᱞ ᱥᱮᱬᱟ ᱟᱠᱟᱜᱼᱟ᱾ ᱛᱮᱦᱮᱧ ᱡᱟᱦᱟᱸ ᱥᱟᱱᱛᱤ, ᱥᱩᱠ ᱥᱟᱱᱛᱤ ᱵᱚᱱ ᱛᱟᱦᱮᱱ ᱢᱟ, ᱡᱟᱦᱟᱸ ᱵᱚᱸᱜᱟ ᱫᱟᱲᱮ ᱵᱚᱱ ᱠᱷᱚᱡᱚᱜ ᱠᱟᱱᱟ, ᱥᱮᱫᱟᱭ ᱱᱚᱝᱠᱟ ᱠᱚ ᱠᱷᱚᱡ ᱞᱮᱱᱟ, ᱡᱟᱦᱟᱸᱭ ᱯᱤᱞᱪᱩ ᱵᱟᱵᱟ, ᱯᱤᱞᱪᱩ ᱟᱭᱳ, ᱮᱭᱟᱭ ᱠᱚᱲᱟ ᱮᱭᱟᱭ ᱠᱩᱲᱤ᱾ ᱚᱠᱟ ᱠᱷᱚᱱᱟᱜ ᱠᱚ ᱠᱷᱚᱡ ᱠᱚᱜᱼᱟ ᱵᱟᱲᱟᱭᱟᱯᱮ? ᱡᱟᱦᱟᱸ ᱢᱟᱹᱡᱷᱤ ᱛᱷᱟᱱ ᱛᱟᱦᱮᱸ ᱠᱟᱱᱟ, ᱟᱛᱳ ᱛᱟᱞᱟᱨᱮ ᱡᱟᱦᱟᱸ ᱢᱟᱹᱡᱷᱤ ᱛᱷᱟᱱ ᱛᱟᱦᱮᱸ ᱠᱟᱱᱟ, ᱢᱟᱹᱡᱷᱤ ᱛᱷᱟᱱ ᱨᱮ ᱠᱟᱹᱢᱤ ᱠᱚ ᱪᱟᱵᱟ ᱠᱟᱛᱮ ᱢᱟᱹᱡᱷᱤ ᱦᱚᱯᱚᱱ ᱠᱚ ᱫᱩᱲᱩᱵ ᱠᱚᱜᱼᱟ, ᱡᱚᱦᱟᱨ ᱱᱮᱦᱚᱨ ᱵᱟᱠᱷᱮᱲ ᱛᱟᱞᱟᱛᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱵᱚᱸᱜᱟ ᱠᱚ ᱠᱚᱭ ᱠᱚᱜᱼᱟ᱾ ᱥᱮᱨᱢᱟ ᱨᱮ ᱥᱮ ᱪᱟᱸᱫᱳ ᱨᱮ, ᱵᱟᱦᱟ ᱨᱮ, ᱥᱚᱨᱦᱟᱭ ᱨᱮ, ᱡᱟᱦᱟᱸ ᱵᱟᱦᱟ ᱪᱟᱸᱫᱳ ᱨᱮ ᱵᱟᱦᱟ ᱵᱚᱱ ᱵᱚᱸᱜᱟᱜ ᱠᱟᱱᱟ, ᱥᱚᱨᱦᱟᱭ ᱨᱮ ᱥᱚᱨᱦᱟᱭ ᱵᱚᱱ ᱵᱚᱸᱜᱟᱜ ᱠᱟᱱᱟ, ᱢᱮᱱᱠᱷᱟᱱ ᱫᱤᱱᱟᱹᱢ ᱥᱤᱸᱜᱟᱹᱲ ᱵᱮᱲᱟ ᱦᱚᱸ ᱢᱟᱹᱡᱷᱤ ᱛᱷᱟᱱ ᱨᱮ ᱫᱩᱲᱩᱵ ᱠᱟᱛᱮ ᱢᱤᱫ ᱚᱲᱟᱜ ᱦᱚᱲ ᱞᱮᱠᱟ ᱱᱚᱜᱼᱚ ᱱᱚᱝᱠᱟ ᱵᱚᱸᱜᱟ ᱫᱟᱲᱮ ᱠᱚ ᱠᱚᱭ ᱠᱚᱜᱼᱟ᱾ ᱛᱮᱦᱮᱧ ᱤᱝᱨᱮᱡᱽ ᱠᱚᱠᱚ ᱧᱮᱞ ᱞᱮᱜᱼᱟ, ᱡᱟᱦᱟᱸ ᱢᱟᱹᱡᱷᱤ ᱛᱷᱟᱱ ᱥᱟᱱᱛᱟᱲ ᱦᱚᱯᱚᱱ ᱠᱚ ᱮᱴᱟᱜ ᱮᱴᱟᱜ ᱫᱤᱥᱚᱢ ᱠᱷᱚᱱᱟᱜ ᱵᱷᱤᱠᱟᱹᱨᱤ ᱞᱮᱠᱟ ᱠᱚ ᱦᱮᱡ ᱞᱮᱱᱟ᱾ ᱡᱟᱦᱟᱸᱭ ᱪᱷᱟᱹᱛᱤᱠ ᱠᱚ, ᱤᱝᱨᱮᱡᱽ ᱠᱚ ᱥᱟᱱᱛᱟᱲᱟᱜ ᱡᱚᱠᱷᱚᱱ ᱟᱵᱚᱣᱟᱜ ᱪᱟᱹᱭᱜᱟᱲ, ᱪᱟᱢᱯᱟᱜᱟᱲ, ᱵᱟᱫᱚᱞᱤ, ᱠᱚᱭᱰᱟᱜᱟᱲ ᱠᱚ ᱛᱟᱦᱮᱸ ᱠᱟᱱᱟ, ᱩᱱᱠᱩ ᱠᱚ ᱧᱮᱞ ᱞᱮᱜᱼᱟ ᱥᱟᱱᱛᱟᱲ ᱴᱷᱮᱱ ᱡᱟᱦᱟᱸ ᱵᱚᱸᱜᱟ ᱫᱟᱲᱮ ᱢᱮᱱᱟᱜᱼᱟ, ᱵᱚᱸᱜᱟ ᱦᱚᱯᱚᱱ ᱠᱟᱱᱟ ᱠᱚ, ᱡᱟᱦᱮᱨ ᱵᱚᱸᱜᱟ ᱥᱟᱱᱛᱟᱲ ᱠᱟᱱᱟ ᱠᱚ᱾ ᱛᱮᱦᱮᱧ ᱢᱟᱹᱡᱷᱤ ᱛᱷᱟᱱ ᱨᱮ ᱫᱷᱚᱨᱚᱢ ᱫᱟᱲᱮ, ᱵᱚᱸᱜᱟ ᱫᱟᱲᱮ ᱛᱮᱠᱚ ᱪᱟᱨᱡᱚᱜ ᱠᱟᱱᱟ᱾ ᱛᱮᱦᱮᱧ ᱩᱱᱠᱩᱣᱟᱜ ᱡᱟᱦᱟᱸ ᱪᱟᱨᱡᱽ ᱴᱷᱟᱶ ᱡᱟᱦᱟᱸ ᱠᱟᱱᱟ, ᱡᱟᱦᱟᱸ ᱨᱮᱠᱚ ᱪᱟᱨᱡᱚᱜ ᱠᱟᱱᱟ, ᱚᱱᱟ ᱨᱟᱹᱯᱩᱫ ᱠᱟᱛᱮ ᱟᱵᱚ ᱤᱝᱨᱮᱡᱽ ᱠᱚ ᱚᱸᱰᱮ ᱪᱟᱨᱡᱽ ᱵᱚᱱ ᱵᱮᱱᱟᱣᱟ᱾ ᱛᱮᱦᱮᱧ ᱠᱷᱩᱫ ᱩᱱᱠᱩ ᱤᱝᱨᱮᱡᱽ ᱠᱚ ᱟᱵᱚᱣᱟᱜ ᱢᱟᱹᱡᱷᱤ ᱛᱷᱟᱱ ᱠᱚ ᱨᱟᱹᱯᱩᱫ ᱦᱚᱴᱚ ᱞᱮᱜᱼᱟ, ᱡᱟᱦᱮᱨ ᱛᱷᱟᱱ ᱠᱚ ᱨᱟᱹᱯᱩᱫ ᱦᱚᱴᱚ ᱞᱮᱜᱼᱟ᱾ ᱚᱠᱚᱭᱟᱜ ᱦᱚᱸ ᱫᱳᱥ ᱫᱚ ᱵᱟᱹᱱᱩᱜᱼᱟ᱾ ᱛᱮᱦᱮᱧ ᱚᱱᱟ ᱨᱟᱹᱯᱩᱫ ᱠᱟᱛᱮ ᱟᱠᱚ ᱪᱟᱨᱡᱽ ᱠᱚ ᱵᱮᱱᱟᱣ ᱞᱮᱜᱼᱟ ᱚᱸᱰᱮ᱾ ᱱᱚᱜᱼᱚ ᱱᱚᱝᱠᱟ ᱜᱮ ᱱᱮᱦᱚᱨ ᱡᱚᱦᱟᱨ ᱵᱟᱠᱷᱮᱲ ᱠᱟᱛᱮ ᱵᱚᱸᱜᱟ ᱠᱚ ᱠᱚᱭ ᱠᱚᱜᱼᱟ᱾ ᱟᱨ ᱛᱮᱦᱮᱧ ᱟᱵᱚ ᱴᱷᱮᱱ ᱠᱷᱚᱱᱟᱜ ᱜᱮ ᱪᱮᱫ ᱠᱟᱛᱮ ᱛᱮᱦᱮᱧ ᱟᱵᱚ ᱥᱟᱱᱛᱟᱲ ᱟᱛᱳ ᱨᱮ ᱵᱚᱞᱚ ᱠᱟᱛᱮ ᱛᱮᱦᱮᱧ ᱟᱵᱚ ᱥᱟᱱᱛᱟᱲ ᱢᱟᱹᱡᱷᱤ ᱦᱚᱯᱚᱱ ᱦᱚᱯᱚᱱ ᱮᱨᱟ ᱠᱚ ᱦᱟᱱᱮ ᱤᱝᱨᱮᱡᱽ ᱵᱚᱸᱜᱟ ᱛᱮᱠᱚ ᱪᱟᱨᱡᱮᱫ ᱠᱚᱣᱟ, ᱥᱟᱱᱛᱟᱲ ᱵᱚᱸᱜᱟ ᱫᱚ ᱵᱟᱵᱚᱱ ᱪᱟᱨᱡᱚᱜ ᱠᱟᱱᱟ᱾ ᱥᱟᱱᱛᱟᱲᱟᱜ ᱡᱟᱦᱟᱸᱭ ᱵᱚᱸᱜᱟ ᱵᱩᱨᱩ ᱠᱟᱱᱟ ᱠᱚ, ᱥᱤᱨᱡᱚᱱᱤᱭᱟᱹ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱚᱱᱚᱞ ᱵᱚᱸᱜᱟ, ᱵᱤᱫᱩ ᱵᱟᱵᱟ, ᱪᱟᱸᱫᱟᱱ ᱟᱭᱳ, ᱛᱮᱦᱮᱧ ᱩᱱᱠᱩᱣᱟᱜ ᱫᱟᱲᱮ ᱛᱮ ᱪᱟᱨᱡᱚᱜ ᱞᱟᱹᱜᱤᱫ ᱯᱨᱚᱛᱮᱠᱴᱤ ᱟᱛᱳ ᱨᱮᱜᱮ ᱛᱮᱦᱮᱧ ᱢᱟᱹᱡᱷᱤ ᱛᱷᱟᱱ ᱞᱟᱹᱠᱛᱤ ᱢᱮᱱᱟᱜᱼᱟ᱾ ᱡᱟᱦᱟᱸ ᱜᱷᱟᱨᱚᱸᱡᱽ ᱛᱷᱟᱱ ᱠᱟᱱᱟ, ᱜᱷᱟᱨᱚᱸᱡᱽ ᱛᱷᱟᱱ ᱦᱚᱸᱠᱚ ᱪᱟᱵᱟ ᱞᱮᱜᱼᱟ, ᱢᱟᱹᱡᱷᱤ ᱛᱷᱟᱱ ᱦᱚᱸᱠᱚ ᱪᱟᱵᱟ ᱞᱮᱜᱼᱟ, ᱡᱟᱦᱮᱨ ᱛᱷᱟᱱ ᱦᱚᱸᱠᱚ ᱨᱟᱹᱯᱩᱫ ᱛᱟᱦᱮᱸᱫ᱾ ᱡᱚᱠᱷᱚᱱ ᱜᱮ ᱡᱟᱦᱮᱨ ᱛᱷᱟᱱ ᱠᱚ ᱨᱟᱹᱯᱩᱫ ᱛᱟᱦᱮᱸᱫ, ᱡᱟᱦᱟᱸᱭ ᱵᱚᱱ ᱧᱮᱞᱮ ᱠᱟᱱᱟ ᱢᱟᱹᱡᱷᱤ, ᱢᱟᱹᱡᱷᱤ ᱛᱤᱞᱠᱟᱹ ᱢᱟᱹᱡᱷᱤ ᱟᱜ ᱥᱟᱨ ᱠᱟᱹᱯᱤ ᱟᱛᱮ ᱩᱰᱩᱠ ᱞᱮᱱᱟ᱾ ᱡᱟᱦᱟᱸᱭ ᱥᱤᱫᱩ ᱠᱟᱹᱱᱦᱩ ᱥᱟᱱᱛᱟᱲ ᱵᱤᱨ, ᱡᱟᱦᱟᱸ ᱵᱚᱸᱜᱟ ᱥᱟᱯᱟᱵ, ᱢᱟᱨᱟᱝ ᱵᱩᱨᱩᱣᱟᱜ ᱥᱟᱯᱟᱵ ᱠᱟᱹᱯᱤ, ᱢᱚᱬᱮ ᱠᱚᱣᱟᱜ ᱥᱟᱯᱟᱵ ᱟᱜ ᱥᱟᱨ ᱠᱟᱛᱮ ᱠᱤᱱ ᱩᱰᱩᱠ ᱞᱮᱱᱟ᱾ ᱡᱟᱹᱛᱤ ᱫᱷᱚᱨᱚᱢ ᱥᱟᱱᱛᱟᱲ ᱥᱚᱢᱟᱡᱽ ᱵᱟᱧᱪᱟᱣ ᱠᱷᱟᱹᱛᱤᱨ᱾ ᱡᱟᱦᱟᱸ ᱯᱷᱩᱞᱳ ᱡᱷᱟᱱᱚ ᱯᱟᱹᱴᱷᱤ ᱠᱮᱴᱮᱡ ᱠᱟᱛᱮ ᱴᱷᱮᱸᱜᱟ ᱵᱩᱰᱤ ᱟᱛᱮ ᱩᱱᱠᱤᱱ ᱠᱤᱱ ᱩᱰᱩᱠ ᱞᱮᱱᱟ᱾ ᱜᱷᱟᱨᱚᱸᱡᱽ ᱥᱚᱝᱥᱟᱨ ᱵᱟᱹᱠᱤᱱ ᱩᱭᱦᱟᱹᱨ ᱞᱮᱜᱼᱟ, ᱜᱷᱟᱨᱚᱸᱡᱽ ᱠᱤᱱ ᱩᱭᱦᱟᱹᱨ ᱞᱮᱜᱼᱟ, ᱥᱟᱱᱛᱟᱲ ᱥᱟᱶᱛᱟ ᱜᱮ ᱜᱷᱟᱨᱚᱸᱡᱽ ᱠᱟᱱᱟ᱾ ᱟᱨ ᱠᱚ ᱞᱟᱹᱲᱦᱟᱹᱭ ᱞᱮᱜᱼᱟ᱾ ᱛᱮᱦᱮᱧ ᱥᱟᱱᱟᱢ ᱢᱟᱹᱡᱷᱤ ᱵᱟᱵᱟ ᱠᱚ, ᱟᱵᱚ ᱦᱚᱸ ᱛᱤᱞᱠᱟᱹ ᱢᱟᱹᱡᱷᱤ ᱞᱮᱠᱟ ᱩᱭᱦᱟᱹᱨ ᱦᱩᱭᱩᱜ ᱛᱟᱵᱚᱱᱟ᱾ ᱥᱟᱱᱟᱢ ᱢᱟᱹᱡᱷᱤ ᱦᱚᱯᱚᱱ ᱠᱚ, ᱥᱤᱫᱩ ᱠᱟᱹᱱᱦᱩ ᱞᱮᱠᱟ ᱩᱭᱦᱟᱹᱨ ᱦᱩᱭᱩᱜ ᱛᱟᱵᱚᱱᱟ᱾ ᱥᱟᱱᱟᱢ ᱢᱟᱹᱡᱷᱤ ᱦᱚᱯᱚᱱ ᱮᱨᱟ ᱠᱚ ᱛᱮᱦᱮᱧ ᱡᱟᱦᱟᱸ ᱜᱮ ᱱᱚᱰᱮ ᱯᱮ ᱦᱮᱡ ᱟᱠᱟᱱ ᱛᱟᱵᱚᱱᱟ, ᱯᱷᱩᱞᱳ ᱡᱷᱟᱱᱚ ᱞᱮᱠᱟ ᱩᱭᱦᱟᱹᱨ ᱦᱩᱭᱩᱜ ᱛᱟᱵᱚᱱᱟ᱾ ᱛᱚᱵᱮᱭᱮᱱᱟ ᱥᱟᱱᱛᱟᱲ ᱥᱚᱢᱟᱡᱽ ᱫᱷᱚᱨᱚᱢ ᱵᱟᱧᱪᱟᱜ ᱛᱟᱵᱚᱱᱟ᱾ ᱟᱨ ᱡᱟᱦᱟᱸ ᱵᱚᱸᱜᱟ ᱫᱟᱲᱮ, ᱛᱮᱦᱮᱧ ᱡᱤᱣᱤᱭᱟᱜ ᱡᱟᱦᱟᱸ ᱠᱟᱛᱷᱟ, ᱚᱸᱰᱮᱧ ᱞᱟᱹᱭᱟ, ᱥᱟᱹᱨᱤ ᱡᱩᱨᱤ ᱫᱚ ᱡᱤᱣᱤ ᱜᱮ ᱠᱟᱱᱟᱭ ᱱᱚᱣᱟ ᱦᱚᱲᱢᱚ ᱨᱤᱱᱤᱡ᱾ ᱦᱚᱲᱢᱚ ᱨᱤᱱᱤᱡ ᱢᱤᱫᱴᱟᱝ ᱮᱨᱟ ᱦᱚᱸ ᱵᱟᱝ ᱠᱟᱱᱟᱭ ᱥᱟᱹᱨᱤ ᱡᱩᱨᱤ ᱫᱚ᱾ ᱡᱮ ᱦᱤᱞᱳᱜ ᱡᱤᱣᱤ ᱵᱟᱹᱜᱤᱭᱟᱢᱟ ᱥᱮ, ᱱᱚᱣᱟ ᱦᱚᱲᱢᱚ ᱫᱟᱢ ᱯᱟᱛᱟᱲᱟᱢ ᱛᱟᱦᱮᱱᱟ᱾ ᱛᱮᱦᱮᱧ ᱡᱟᱦᱟᱸ ᱜᱮ ᱢᱤᱫᱴᱟᱝ ᱦᱚᱲᱮᱢ ᱟᱜᱷᱟᱛᱮᱭᱟ, ᱫᱟᱞᱮᱭᱟᱢ, ᱛᱚᱞᱮᱭᱟᱢ, ᱦᱚᱲ ᱫᱚ ᱵᱟᱝ ᱦᱟᱹᱥᱩᱭᱮᱭᱟ, ᱡᱤᱣᱤ ᱜᱮ ᱦᱟᱹᱥᱩᱭᱮᱭᱟ᱾ ᱚᱱᱟ ᱦᱚᱸ ᱪᱤᱠᱟᱹᱛᱤᱧ ᱞᱟᱹᱭ ᱵᱩᱡᱷᱟᱹᱣ ᱟᱯᱮ ᱠᱟᱱᱟ᱾ ᱢᱤᱫᱴᱟᱝ ᱦᱚᱲ ᱜᱤᱛᱤᱡᱮᱭᱟᱢ, ᱪᱚᱢᱠᱟᱹᱣᱮᱭᱟᱢ, ᱫᱟᱞᱮᱭᱟᱢ, ᱟᱭᱳ, ᱟᱭᱳ, ᱟᱭ ᱦᱟᱹᱥᱩᱭᱮᱭᱟ᱾ ᱦᱚᱲᱢᱚ ᱫᱚ ᱵᱟᱝ ᱦᱟᱹᱥᱩᱭᱮᱭᱟ, ᱡᱤᱣᱤ ᱦᱟᱹᱥᱩᱭᱮᱭᱟ᱾ ᱪᱤᱠᱟᱹᱨᱮ ᱡᱩᱫᱤ ᱥᱟᱹᱨᱤᱜᱮ ᱦᱚᱲᱢᱚ ᱦᱟᱹᱥᱩ ᱠᱮᱭᱟ, ᱢᱤᱫᱴᱟᱝ ᱦᱚᱲ ᱡᱚᱠᱷᱚᱱᱮ ᱜᱩᱡᱩᱜ ᱠᱟᱱᱟᱭ ᱥᱮ, ᱡᱚᱠᱷᱚᱱ ᱦᱚᱲᱢᱚ ᱠᱷᱚᱱᱟᱜ ᱡᱤᱣᱤ ᱚᱰᱚᱠᱚᱜ ᱠᱟᱱᱟ, ᱢᱟᱥᱮ ᱚᱱᱟ ᱦᱚᱲᱢᱚ ᱢᱟᱜᱽ ᱢᱮ, ᱫᱟᱞ ᱢᱮ, ᱦᱟᱹᱥᱩ ᱜᱮ ᱵᱟᱝ ᱦᱟᱹᱥᱩᱭᱮᱭᱟ, ᱯᱚᱲᱟ ᱜᱮ ᱛᱟᱦᱮᱱᱟ᱾ ᱠᱷᱤᱫᱤ ᱠᱷᱤᱫᱤᱢ ᱥᱟᱢᱟᱜ ᱨᱮᱦᱚᱸ ᱵᱟᱝ ᱦᱟᱹᱥᱩᱭᱮᱭᱟ, ᱪᱮᱫ ᱦᱚᱸ ᱵᱟᱭ ᱞᱟᱹᱭᱟ᱾ ᱠᱟᱨᱚᱱ ᱡᱤᱣᱤ ᱜᱮ ᱦᱟᱹᱥᱩᱭᱮ ᱠᱟᱱᱟ᱾ ᱡᱟᱦᱟᱸ ᱥᱤᱨᱡᱚᱱᱤᱭᱟᱹᱭ ᱮᱢ ᱟᱠᱟᱫ, ᱢᱟᱨᱟᱝ ᱵᱩᱨᱩ ᱜᱚᱸᱥᱟᱭ ᱩᱱᱠᱩ ᱠᱚ ᱮᱢ ᱟᱠᱟᱫ ᱡᱟᱦᱟᱸ ᱦᱚᱭ ᱡᱤᱣᱤ, ᱚᱱᱟ ᱦᱟᱹᱥᱩᱭᱮᱭᱟ᱾ ᱟᱨ ᱛᱮᱦᱮᱧ ᱟᱵᱚᱣᱟᱜ ᱡᱟᱦᱟᱸ ᱡᱤᱣᱤ ᱥᱟᱱᱛᱤ, ᱡᱟᱦᱟᱸ ᱵᱚᱸᱜᱟ ᱵᱩᱨᱩ ᱜᱟᱞᱚᱪ ᱟᱠᱷᱲᱟ ᱛᱷᱩᱠᱩᱢ ᱫᱚᱦᱚᱭᱟᱵᱚᱱ᱾ ᱡᱷᱚᱛᱚ ᱜᱮ ᱱᱟᱯᱟᱭ ᱵᱚᱱ ᱛᱟᱦᱮᱱ ᱢᱟ᱾ ᱡᱚᱦᱟᱨ ᱱᱮᱦᱚᱨ ᱵᱟᱠᱷᱮᱲ ᱛᱟᱞᱟᱛᱮ ᱵᱚᱸᱜᱟ ᱫᱟᱲᱮ ᱵᱚᱱ ᱠᱚᱭᱮᱱᱟ᱾ ᱛᱚᱵᱮ ᱪᱚᱞᱚ ᱢᱩᱪᱟᱹᱫ ᱨᱮ ᱡᱷᱚᱛᱚ ᱦᱚᱲ ᱫᱩᱲᱩᱵ ᱠᱟᱛᱮ ᱜᱮ ᱥᱮᱨᱮᱧ ᱟᱵᱚᱱ ᱢᱤᱫᱴᱟᱝ᱾